ᱦᱟᱭ ᱯᱷᱨᱮᱱᱰ, ᱤᱧ ᱜᱮ ᱨᱟᱠᱮᱥ᱾ ᱟᱨ ᱛᱮᱦᱮᱧ ᱵᱚᱱ ᱧᱮᱞᱮᱫ ᱠᱟᱱ ᱱᱚᱣᱟ ᱥᱟᱱᱛᱟᱲ ᱪᱤᱨᱜᱟᱹᱞ ᱢᱩᱨᱢᱩ ᱪᱮᱱᱮᱞ ᱨᱮ᱾ ᱟᱫᱚ ᱛᱮᱦᱮᱧ ᱱᱚᱰᱮ ᱢᱤᱫᱴᱮᱱ ᱵᱚᱭᱦᱟᱭ ᱦᱮᱡ ᱟᱠᱟᱱᱟ᱾ ᱟᱫᱚ ᱠᱩᱪ ᱠᱩᱞᱤ ᱡᱚᱝ ᱮ ᱢᱮᱱᱮᱫ ᱠᱟᱱᱟ᱾ ᱟᱫᱚ ᱵᱚᱱ ᱟᱸᱡᱚᱢ ᱛᱮ ᱪᱮᱫ ᱠᱟᱛᱷᱟᱭ ᱟᱹᱜᱩ ᱟᱠᱟᱫᱟ᱾ ᱟᱫᱚ ᱢᱟ ᱵᱚᱭᱦᱟ, ᱟᱢ ᱪᱮᱫ ᱠᱟᱛᱷᱟᱢ ᱢᱮᱱ ᱡᱚᱝ ᱠᱟᱱᱟ, ᱛᱚ ᱨᱚᱲ ᱥᱚᱫᱚᱨ ᱢᱮ᱾ ᱦᱟᱭ ᱯᱷᱨᱮᱱᱰ, ᱟᱨ ᱤᱧ ᱥᱩᱞᱮᱢᱟᱱ ᱦᱮᱢᱵᱨᱚᱢ᱾ ᱟᱨ ᱛᱮᱦᱮᱧ ᱤᱧ ᱦᱮᱡ ᱟᱠᱟᱱ ᱨᱟᱠᱮᱥ ᱫᱟᱫᱟ ᱴᱷᱮᱡ᱾ ᱟᱫᱚ ᱢᱤᱫ ᱵᱟᱨ ᱠᱟᱛᱷᱟ ᱵᱟᱰᱟᱭ ᱥᱟᱱᱟᱧ ᱠᱟᱱᱟ ᱨᱟᱠᱮᱥ ᱫᱟ ᱴᱷᱮᱡ ᱠᱷᱚᱱ᱾ ᱟᱫᱚ ᱠᱩᱞᱤᱭᱮ ᱠᱟᱱᱟ᱾ ᱟᱪᱪᱷᱟ ᱨᱟᱠᱮᱥ ᱫᱟ, ᱡᱚᱛᱚ ᱦᱚᱲᱟᱜ ᱢᱚᱪᱟ ᱠᱷᱚᱱᱤᱧ ᱟᱸᱡᱚᱢ ᱮᱫᱟ ᱵᱚᱞᱮ ᱱᱚᱣᱟ ᱫᱩᱱᱤᱭᱟᱹ ᱵᱚᱞᱮ ᱟᱹᱰᱤ ᱛᱮᱫ ᱜᱮ ᱵᱚᱫᱚᱞ ᱮᱱᱟ᱾ ᱟᱫᱚ ᱤᱧᱦᱚᱸ ᱟᱹᱰᱤ ᱦᱩᱫᱤᱥ ᱨᱮ ᱢᱤᱱᱟᱹᱧᱟ ᱵᱚᱞᱮ ᱪᱮᱫ ᱞᱮᱠᱟᱛᱮ ᱵᱚᱫᱚᱞ ᱮᱱᱟ ᱟᱨ ᱪᱤᱠᱟᱹᱛᱮ ᱵᱚᱫᱚᱞᱚᱜ ᱠᱟᱱᱟ᱾ ᱟᱫᱚ ᱚᱱᱟᱜᱮ ᱟᱢ ᱴᱷᱮᱱ ᱢᱤᱫ ᱵᱟᱨ ᱠᱟᱛᱷᱟ ᱵᱟᱰᱟᱭ ᱥᱟᱱᱟᱧ ᱠᱟᱱᱟ᱾ ᱟᱫᱚ ᱢᱟ ᱞᱟᱹᱭᱟᱹᱧ ᱢᱮ᱾ ᱟᱭᱢᱟ ᱟᱭᱢᱟ ᱥᱟᱨᱦᱟᱣ ᱥᱩᱞᱮᱢᱟᱱ ᱡᱤ, ᱟᱢᱟᱜ ᱠᱩᱞᱤ ᱞᱟᱹᱜᱤᱫ᱾ ᱟᱫᱚ ᱡᱚᱠᱷᱚᱱᱮᱢ ᱠᱩᱞᱤ ᱠᱤᱫᱤᱧᱟ, ᱟᱫᱚ ᱠᱩᱞᱤ ᱨᱮᱭᱟᱜ ᱡᱟᱵᱟᱵ ᱢᱟ ᱮᱢᱚᱜ ᱡᱟᱹᱨᱩᱲ ᱜᱮᱭᱟ᱾ ᱟᱫᱚ ᱵᱚᱭᱦᱟ ᱠᱚ, ᱟᱯᱮ ᱪᱮᱫ ᱯᱮ ᱦᱩᱫᱤᱥᱮᱫ ᱠᱟᱱᱟ? ᱪᱮᱫ ᱱᱚᱣᱟ ᱫᱩᱱᱤᱭᱟᱹ ᱵᱚᱫᱚᱞᱮᱱ ᱛᱟᱵᱚᱱᱟ? ᱥᱮ ᱡᱩᱫᱤ ᱵᱚᱫᱚᱞ ᱟᱠᱟᱱ ᱠᱷᱟᱱ ᱞᱟᱹᱭ ᱛᱟᱵᱚᱱ ᱯᱮ, ᱪᱮᱫ ᱞᱮᱠᱟᱛᱮ ᱵᱚᱫᱚᱞ ᱮᱱᱟ? ᱡᱩᱫᱤ ᱠᱩᱪ ᱟᱯᱮ ᱛᱟᱞᱟᱨᱮ ᱱᱚᱣᱟ ᱨᱮᱭᱟᱜ ᱡᱚᱵᱟᱵ ᱢᱮᱱᱟᱜᱼᱟ, ᱛᱚ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱡᱩᱫᱤ ᱱᱚᱣᱟ ᱡᱚᱵᱟᱵ ᱯᱮ ᱠᱩᱥᱤᱭᱟᱜᱼᱟ, ᱛᱚ ᱞᱟᱭᱤᱠ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱨᱮ ᱯᱟᱹᱦᱞᱤ ᱵᱟᱨ ᱯᱮ ᱦᱮᱡ ᱟᱠᱟᱱᱟ, ᱛᱚ ᱚᱱᱟ ᱚᱠᱟ ᱜᱷᱟᱱᱴᱤ ᱢᱮᱱᱟᱜ, ᱚᱱᱟ ᱦᱚᱸ ᱫᱟᱵᱟᱣ ᱛᱟᱵᱚᱱ ᱯᱮ᱾ ᱟᱨ ᱫᱮᱞᱟ ᱵᱚᱱ ᱟᱸᱡᱚᱢᱟ ᱥᱚᱞᱮᱢᱟᱱᱟᱜ ᱠᱩᱠᱞᱤ, ᱚᱠᱟ ᱫᱚ ᱩᱱᱤᱭᱟᱜ ᱢᱮᱱ ᱡᱚᱝ ᱢᱮᱱᱟᱜ, ᱱᱚᱣᱟ ᱫᱩᱱᱤᱭᱟᱹ ᱡᱚᱛᱚ ᱦᱚᱲᱟᱜ ᱠᱷᱟᱱ ᱢᱚᱪᱟ ᱠᱷᱚᱱ ᱟᱸᱡᱚᱢ ᱮᱫᱟ, ᱱᱚᱣᱟ ᱫᱩᱱᱤᱭᱟᱹ ᱵᱚᱫᱚᱞ ᱮᱱᱟ᱾ ᱪᱮᱫ ᱥᱟᱹᱨᱤ ᱜᱮ ᱵᱚᱫᱚᱞ ᱟᱠᱟᱱᱟ ᱥᱮ ᱵᱟᱝ? ᱟᱫᱚ ᱵᱚᱭᱦᱟ ᱠᱚ, ᱟᱯᱮ ᱠᱚᱧ ᱵᱟᱲᱟᱭ ᱦᱚᱪᱚᱭᱮᱫ ᱯᱮ ᱠᱟᱱᱟ, ᱤᱧᱟᱹᱜ ᱢᱮᱱ ᱨᱮ ᱱᱚᱣᱟ ᱫᱩᱱᱤᱭᱟᱹ ᱫᱚ ᱵᱟᱝ ᱵᱚᱫᱚᱞ ᱟᱠᱟᱱᱟ᱾ ᱵᱚᱫᱚᱞ ᱟᱠᱟᱱ ᱠᱷᱟᱱ ᱥᱤᱨᱤᱯ ᱟᱵᱚ ᱮᱠᱮᱱ ᱢᱟᱹᱱᱢᱤ ᱵᱚᱱ ᱵᱚᱫᱚᱞ ᱟᱠᱟᱱᱟ᱾ ᱟᱵᱚᱣᱟᱜ ᱪᱚᱨᱤᱛᱨᱚ ᱵᱚᱫᱚᱞ ᱮᱱᱟ, ᱟᱵᱚᱣᱟᱜ ᱯᱳᱥᱟᱠ ᱵᱚᱫᱚᱞ ᱮᱱᱟ, ᱡᱚ ᱠᱩᱪ ᱵᱚᱫᱚᱞ ᱮᱱᱟ, ᱛᱚ ᱮᱠᱮᱱ ᱢᱟᱹᱱᱢᱤ ᱜᱮᱵᱚᱱ ᱵᱚᱫᱚᱞ ᱟᱠᱟᱱᱟ᱾ ᱱᱚᱣᱟ ᱫᱩᱱᱤᱭᱟᱹ ᱫᱚ ᱵᱟᱥ ᱪᱮᱫ ᱞᱮᱠᱟ ᱯᱟᱹᱦᱤᱞ ᱛᱟᱦᱮᱸ ᱠᱟᱱᱟ, ᱚᱱᱠᱟ ᱜᱮ ᱢᱮᱱᱟᱜᱼᱟ᱾ ᱡᱩᱫᱤ ᱫᱩᱱᱤᱭᱟᱹ ᱵᱚᱫᱚᱞ ᱞᱮᱱᱠᱷᱟᱱ ᱫᱚ ᱡᱚᱛᱚᱣᱟᱜ ᱵᱚᱫᱚᱞ ᱠᱚᱜᱼᱟ᱾ ᱢᱚᱛᱞᱚᱵ ᱫᱚ ᱪᱮᱫ? ᱯᱟᱹᱦᱤᱞ ᱨᱮ ᱛᱤᱨᱮ ᱯᱩᱨᱟᱱᱟ ᱡᱟᱢᱟᱱᱟ ᱛᱟᱦᱮᱸ ᱠᱟᱱᱟ, ᱯᱟᱹᱦᱤᱞᱟᱜ ᱫᱩᱱᱤᱭᱟᱹ ᱛᱟᱦᱮᱸ ᱠᱟᱱᱟ, ᱛᱚ ᱩᱱ ᱚᱠᱛᱮ ᱨᱮ ᱪᱮᱫ ᱞᱮᱠᱟ ᱦᱩᱭᱩᱜ ᱠᱟᱱ ᱛᱟᱦᱮᱸᱫ, ᱛᱮᱦᱮᱧ ᱦᱚᱸ ᱚᱱᱠᱟ ᱜᱮ ᱦᱩᱭᱩᱜ ᱠᱟᱱᱟ᱾ ᱢᱮᱱ ᱨᱮᱭᱟᱜ ᱠᱟᱛᱷᱟ ᱫᱚ ᱱᱤᱭᱟᱹ ᱜᱮ, ᱡᱮ ᱵᱚᱱ ᱧᱮᱞ ᱞᱮᱠᱷᱟᱱ ᱥᱮᱫᱟᱭ ᱨᱮᱦᱚᱸ ᱥᱤᱧ ᱪᱟᱸᱫᱚ ᱚᱠᱟ ᱠᱷᱚᱱ ᱨᱟᱠᱟᱵ ᱠᱟᱱ ᱛᱟᱦᱮᱱᱟ? ᱯᱩᱨᱩᱵ ᱠᱷᱚᱱ᱾ ᱢᱮᱱᱠᱷᱟᱱ ᱛᱮᱦᱮᱧ ᱦᱚᱸ ᱯᱩᱨᱩᱵ ᱠᱷᱚᱱ ᱜᱮ ᱨᱟᱠᱟᱵᱚᱜ ᱠᱟᱱᱟ ᱟᱨ ᱯᱚᱪᱷᱤᱢ ᱨᱮ ᱦᱟᱹᱥᱩᱨᱚᱜ ᱠᱟᱱᱟ᱾ ᱡᱩᱫᱤ ᱫᱩᱱᱤᱭᱟᱹ ᱵᱚᱫᱚᱞ ᱞᱮᱱᱠᱷᱟᱱ, ᱛᱚ ᱩᱱᱤ ᱪᱟᱸᱫᱚ ᱦᱚᱸᱭ ᱪᱤᱠᱟ ᱠᱚᱜᱼᱟᱭ? ᱵᱚᱫᱚᱞ ᱠᱚᱜᱼᱟᱭ, ᱟᱭᱟᱜ ᱥᱟᱭᱤᱰ ᱮ ᱦᱟᱛᱟᱣ ᱠᱮᱫᱟᱭ, ᱥᱮ ᱟᱡ ᱮ ᱵᱚᱫᱚᱞ ᱠᱚᱜᱼᱟ, ᱚᱠᱟ ᱠᱷᱚᱱ ᱪᱚᱭ ᱪᱤᱠᱟ ᱠᱚᱜᱼᱟ, ᱚᱠᱟ ᱠᱷᱚᱱ ᱪᱚ ᱮᱠ ᱫᱚ ᱯᱩᱨᱩᱵ ᱨᱮ ᱦᱟᱹᱥᱩᱨ ᱠᱚᱜᱼᱟ, ᱮᱠ ᱫᱚ ᱩᱛᱛᱚᱨ ᱨᱮ ᱨᱟᱠᱟᱵ ᱠᱚᱜᱼᱟ, ᱡᱩᱫᱤ ᱵᱚᱫᱚᱞ ᱞᱮᱱᱠᱷᱟᱱ᱾ ᱟᱨᱦᱚᱸ ᱢᱤᱫᱴᱮᱱ ᱵᱚᱱ ᱧᱮᱞᱟ, ᱡᱩᱫᱤ ᱵᱚᱫᱚᱞ ᱞᱮᱱᱠᱷᱟᱱ ᱫᱚ ᱩᱞ ᱫᱟᱨᱮ ᱨᱮ ᱩᱞ ᱪᱷᱚᱲ ᱠᱟᱛᱮ ᱢᱤᱫᱴᱮᱱ ᱡᱚᱡᱚ ᱦᱚᱸ ᱡᱚ ᱠᱚᱜᱼᱟ, ᱢᱮᱱᱠᱷᱟᱱ ᱛᱮᱦᱮᱧ ᱚᱱᱠᱟ ᱫᱚ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱛᱮ ᱥᱳᱞᱮᱢᱟᱱ ᱡᱤ, ᱟᱢ ᱡᱚᱵᱟᱵ ᱮᱢᱟᱢ ᱞᱟᱹᱜᱤᱫ ᱫᱚ ᱱᱤᱭᱟᱹ ᱜᱮ, ᱡᱮ ᱵᱚᱞᱮ ᱤᱧ ᱛᱚᱨᱚᱯ ᱠᱷᱚᱱ ᱫᱚ ᱢᱮᱱ ᱡᱚᱝ ᱨᱮᱭᱟᱜ ᱠᱟᱛᱷᱟ ᱢᱮᱱᱟᱜ ᱛᱤᱧᱟᱹ, ᱱᱚᱣᱟ ᱫᱩᱱᱤᱭᱟᱹ ᱫᱚ ᱱᱤᱛ ᱦᱟᱹᱵᱤᱡ ᱵᱟᱝ ᱵᱚᱫᱚᱞ ᱟᱠᱟᱱᱟ ᱟᱨ ᱤᱱᱠᱟ ᱜᱮ ᱢᱮᱱᱟᱜᱼᱟ᱾ ᱡᱚ ᱜᱮᱵᱚᱱ ᱵᱚᱫᱚᱞ ᱟᱠᱟᱱ ᱠᱷᱟᱱ ᱟᱵᱚ ᱡᱚᱛᱚ ᱢᱟᱹᱱᱢᱤ ᱵᱚᱱ ᱵᱚᱫᱚᱞ ᱠᱟᱱᱟ ᱟᱨ ᱟᱵᱚᱣᱟᱜ ᱢᱤᱫ ᱦᱩᱫᱤᱥ ᱵᱚᱫᱚᱞ ᱠᱟᱱ ᱛᱟᱵᱚᱱᱟ ᱟᱨ ᱟᱵᱚᱣᱟᱜ ᱢᱤᱫᱴᱮᱱ ᱪᱚᱨᱤᱛᱨᱚ ᱵᱚᱫᱚᱞ ᱠᱟᱱ ᱛᱟᱵᱚᱱᱟ᱾ ᱢᱟ ᱵᱚᱭᱦᱟ, ᱟᱫᱚ ᱱᱚᱣᱟ ᱥᱟᱡᱮᱥᱚᱱ ᱥᱮ ᱱᱚᱣᱟ ᱯᱨᱚᱥᱱ ᱨᱮᱭᱟᱜ ᱡᱚᱵᱟᱵ ᱡᱩᱫᱤ ᱟᱯᱮ ᱥᱟᱹᱦᱤ ᱯᱮ ᱟᱸᱡᱚᱢ ᱠᱮᱫᱟ, ᱛᱚ ᱞᱟᱭᱤᱠ ᱛᱟᱵᱚᱱ ᱯᱮ᱾ ᱢᱟ ᱛᱟᱦᱮᱸ ᱚᱱᱠᱟ ᱜᱮ, ᱡᱚᱛᱚ ᱠᱚ ᱵᱟᱭ ᱵᱟᱭ᱾